ᱯᱩᱭᱞᱩ ᱨᱮ ᱥᱟᱱᱟᱢ ᱠᱚ ᱡᱚᱦᱟᱨ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱟᱯᱮ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱱᱟ ᱯᱮ, ᱛᱚ ᱤᱭᱩᱴᱩᱵᱽ ᱯᱞᱟᱴᱯᱷᱚᱨᱢ ᱨᱮ ᱪᱮᱱᱮᱞ ᱠᱨᱤᱭᱮᱴ ᱠᱟᱛᱮ ᱤᱭᱩᱴᱩᱵᱽ ᱯᱞᱟᱴᱯᱷᱚᱨᱢ ᱨᱮ ᱟᱯᱮ ᱴᱤᱠᱟᱹᱣ ᱢᱮᱱᱟᱜ ᱯᱮᱭᱟ ᱟᱨ ᱠᱚᱱᱴᱤᱱᱤᱭᱩ ᱟᱯᱮ ᱨᱮᱱ ᱵᱷᱤᱭᱩᱣᱟᱨᱥ ᱠᱚ ᱞᱟᱹᱜᱤᱫ ᱮᱱᱴᱟᱨᱴᱮᱱᱢᱮᱱᱴ ᱦᱚᱪᱚᱭᱮᱫ ᱠᱚᱣᱟ ᱯᱮ ᱟᱨ ᱵᱷᱤᱰᱤᱭᱳ ᱠᱚ ᱟᱹᱜᱩᱭᱮᱫᱟ ᱯᱮ᱾ ᱛᱚ ᱚᱱᱟ ᱫᱚ ᱟᱹᱰᱤ ᱱᱟᱯᱟᱭ ᱟᱨ ᱟᱹᱰᱤ ᱵᱮᱥ ᱠᱟᱛᱷᱟ ᱠᱟᱱᱟ᱾ ᱛᱚᱵᱮ ᱟᱯᱮ ᱱᱤᱛᱚᱜ ᱤᱭᱩᱴᱩᱵᱽ ᱯᱞᱟᱴᱯᱷᱚᱨᱢ ᱨᱮ ᱡᱟᱦᱟᱸ ᱪᱮᱱᱮᱞ ᱠᱨᱤᱭᱮᱴ ᱠᱟᱫᱟ ᱯᱮ, ᱚᱱᱮ ᱚᱱᱟ ᱜᱮ ᱡᱩᱫᱤ ᱯᱨᱚᱵᱞᱮᱢ ᱨᱮ ᱱᱩᱨᱩᱜ ᱛᱟᱯᱮᱭᱟ ᱥᱮ ᱟᱯᱮ ᱡᱩᱫᱤ ᱤᱱᱠᱟᱹᱱ ᱯᱨᱚᱵᱞᱮᱢ ᱨᱮ ᱱᱩᱨᱩᱜ ᱟᱯᱮ, ᱛᱟᱦᱚᱞᱮ ᱟᱯᱮ ᱪᱮᱫ ᱯᱮ ᱪᱤᱠᱟᱹᱭᱟ? ᱠᱟᱛᱷᱟ ᱫᱚ ᱤᱱᱠᱟᱹᱱ ᱜᱮᱭᱟ, ᱥᱟᱵ ᱢᱮ ᱚᱠᱟ ᱡᱤᱢᱮᱞ ᱛᱮ ᱟᱯᱮ ᱪᱮᱱᱮᱞ ᱪᱟᱞᱟᱣ ᱫᱟᱯᱮ, ᱚᱱᱟ ᱡᱤᱢᱮᱞ ᱨᱮᱱᱟᱜ ᱜᱮ ᱡᱟᱦᱟᱸ ᱥᱴᱨᱚᱝ ᱯᱟᱥᱣᱟᱨᱰ ᱮᱢ ᱠᱟᱫᱟ ᱯᱮ, ᱢᱳᱵᱟᱭᱤᱞ ᱱᱚᱢᱵᱚᱨ ᱦᱚᱸ ᱦᱚᱭᱛᱳ ᱵᱷᱮᱨᱤᱯᱷᱤᱠᱮᱥᱚᱱ ᱠᱟᱫᱟ ᱯᱮ, ᱟᱨ ᱠᱤᱪᱷᱩ ᱦᱚᱲ ᱫᱚ ᱵᱟᱠᱚ ᱵᱷᱮᱨᱤᱯᱷᱤᱠᱮᱥᱚᱱ ᱠᱟᱫᱟ ᱠᱚ᱾ ᱡᱟᱦᱟᱸᱭ ᱠᱚ ᱟᱠᱚ ᱡᱤᱢᱮᱞ ᱨᱮᱱᱟᱜ ᱠᱤ ᱟᱠᱚ ᱤᱭᱩᱴᱩᱵᱽ ᱪᱮᱱᱮᱞ ᱨᱮᱱᱟᱜ ᱡᱩᱫᱤ ᱯᱟᱥᱣᱟᱨᱰ ᱦᱤᱲᱤᱧ ᱟᱠᱚ, ᱛᱟᱦᱚᱞᱮ ᱟᱠᱚ ᱪᱮᱫ ᱪᱤᱠᱟᱹᱭᱟᱠᱚ? ᱟᱠᱚ ᱚᱱᱟ ᱪᱮᱱᱮᱞ ᱨᱤᱠᱚᱵᱷᱟᱨᱤ ᱫᱟᱲᱮᱭᱟᱜᱼᱟ ᱠᱚ ᱥᱮ ᱵᱟᱝᱟ? ᱟᱨ ᱡᱟᱦᱟᱸᱭ ᱠᱚ ᱡᱩᱫᱤ ᱤᱱᱠᱟᱹᱱ ᱯᱨᱚᱵᱞᱮᱢ ᱨᱮ ᱱᱩᱨᱩᱜ ᱠᱷᱟᱱ ᱯᱮ, ᱛᱟᱦᱚᱞᱮ ᱟᱯᱮ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱫᱮᱠᱷᱟ ᱟᱠᱟᱫᱟ᱾ ᱟᱯᱮ ᱡᱮᱦᱮᱛᱩ ᱤᱭᱩᱴᱩᱵᱽ ᱢᱤᱫᱴᱤᱝ ᱠᱚᱱᱴᱮᱱᱴ ᱠᱨᱤᱭᱮᱴᱟᱨ ᱠᱟᱱᱟ ᱯᱮ, ᱟᱯᱮ ᱤᱭᱩᱴᱩᱵᱽ ᱯᱞᱟᱴᱯᱷᱚᱨᱢ ᱨᱮ ᱦᱮᱱᱟᱜ ᱯᱮᱭᱟ, ᱵᱷᱤᱰᱤᱭᱳ ᱵᱮᱱᱟᱣ ᱫᱟᱯᱮ, ᱟᱯᱮ ᱡᱟᱛᱮ ᱤᱱᱠᱟᱹ ᱯᱨᱚᱵᱞᱮᱢ ᱨᱮ ᱵᱟᱝ ᱯᱮ ᱱᱩᱨᱩᱜ ᱢᱟ ᱱᱮᱠᱥᱴ ᱴᱟᱭᱤᱢ ᱨᱮ ᱥᱮ ᱯᱷᱤᱭᱩᱪᱟᱨ ᱨᱮ ᱟᱯᱮ ᱡᱟᱛᱮ ᱤᱱᱠᱟᱹ ᱵᱟᱝ ᱯᱮ ᱱᱩᱨᱩᱜ ᱢᱟ, ᱚᱱᱟ ᱠᱷᱟᱹᱛᱤᱨ ᱛᱮ ᱛᱮᱦᱮᱧᱟᱜ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱫᱮᱠᱷᱟ ᱟᱠᱟᱫᱟ᱾ ᱟᱥᱟᱭᱮᱫᱟᱹᱧ ᱟᱯᱮ ᱵᱩᱡᱽ ᱫᱟᱲᱮᱭᱟᱜᱼᱟ ᱯᱮ᱾ ᱵᱷᱤᱰᱤᱭᱳᱴᱟ ᱵᱟᱝ ᱥᱠᱤᱯ ᱠᱟᱛᱮ ᱧᱮᱞ ᱯᱮ, ᱟᱨ ᱚᱱᱟ ᱵᱷᱤᱰᱤᱭᱳ ᱨᱮ ᱡᱟᱦᱟᱸ ᱜᱮ ᱤᱱᱯᱷᱚᱨᱢᱮᱥᱚᱱ ᱥᱮ ᱡᱟᱦᱟᱸ ᱜᱮ ᱥᱴᱮᱯ ᱤᱧ ᱫᱮᱠᱷᱟ ᱟᱠᱟᱫᱟ, ᱟᱯᱮᱭᱟᱜ ᱵᱟᱭ ᱪᱟᱱᱥ ᱡᱩᱫᱤ ᱢᱤᱫ ᱫᱤᱱ ᱦᱤᱞᱳᱜ ᱟᱯᱮᱭᱟᱜ ᱡᱤᱢᱮᱞ ᱨᱮᱱᱟᱜ ᱯᱟᱥᱣᱟᱨᱰ ᱡᱩᱫᱤ ᱦᱤᱲᱤᱧ ᱟᱯᱮ, ᱛᱟᱦᱚᱞᱮ ᱟᱯᱮ ᱱᱤᱡᱮ ᱛᱮᱜᱮ ᱞᱟᱲᱟ ᱫᱟᱲᱮᱭᱟᱜᱼᱟ ᱯᱮ᱾ ᱟᱫᱚ ᱮᱴᱟᱜ ᱦᱚᱲᱟᱜ ᱵᱷᱤᱰᱤᱭᱳ ᱦᱚᱸ ᱵᱟᱝ ᱧᱮᱞ ᱦᱩᱭᱩᱜ ᱛᱟᱯᱮᱭᱟ, ᱟᱫᱟᱨᱥ ᱵᱷᱤᱰᱤᱭᱳ ᱦᱚᱸ ᱵᱟᱝ ᱧᱮᱞ ᱦᱩᱭᱩᱜ ᱛᱟᱯᱮᱭᱟ᱾ ᱟᱨ ᱛᱮᱦᱮᱧᱟᱜ ᱱᱤᱭᱟᱹ ᱵᱷᱤᱰᱤᱭᱳ ᱡᱩᱫᱤ ᱧᱮᱞ ᱟᱯᱮ, ᱱᱤᱭᱟᱹ ᱵᱷᱤᱰᱤᱭᱳ ᱨᱮ ᱚᱠᱟ ᱤᱢᱯᱚᱨᱴᱮᱱᱴ ᱥᱮ ᱚᱠᱟ ᱠᱟᱛᱷᱟᱧ ᱥᱮᱭᱟᱨᱮᱜᱼᱟ, ᱦᱤᱱᱫᱤ ᱵᱟᱞᱟ ᱪᱮ ᱟᱢ ᱤᱝᱞᱤᱥ ᱵᱟᱞᱟ, ᱡᱟᱦᱟᱱ ᱵᱟᱞᱟ ᱜᱮ ᱵᱷᱤᱰᱤᱭᱳ ᱧᱮᱞ ᱢᱮ, ᱥᱮᱢ ᱴᱤᱯᱥ ᱜᱮ ᱯᱷᱚᱞᱳ ᱠᱟᱛᱮ ᱜᱮ ᱵᱷᱤᱰᱤᱭᱳ ᱵᱮᱱᱟᱣ ᱠᱟᱫᱟ ᱠᱚ᱾ ᱟᱨ ᱤᱱᱠᱟᱹ ᱨᱤᱞᱮᱴᱮᱰ ᱜᱮ ᱥᱟᱱᱛᱟᱲᱤ ᱴᱮᱠᱱᱤᱠᱮᱞ ᱛᱮ ᱚᱞ ᱥᱟᱱᱛᱟᱲᱤ ᱴᱤᱯᱥ ᱪᱮᱱᱮᱞ ᱨᱮ ᱱᱚᱣᱟ ᱵᱷᱤᱰᱤᱭᱳ ᱴᱟᱜ ᱤᱧ ᱵᱮᱱᱟᱣ ᱮᱫᱟ᱾ ᱟᱥᱟ ᱫᱚ ᱟᱯᱮ ᱵᱩᱡᱽ ᱫᱟᱲᱮᱭᱟᱜᱼᱟ ᱯᱮ᱾ ᱛᱚ ᱜᱟᱭᱤᱥ, ᱛᱮᱦᱮᱧ ᱤᱧ ᱵᱷᱤᱰᱤᱭᱳᱧ ᱵᱮᱱᱟᱣᱮᱫ ᱛᱟᱦᱮᱸᱫ, ᱟᱫᱚ ᱢᱤᱫᱴᱤᱝ ᱤᱧᱤᱡ ᱟᱹᱛᱩ ᱥᱩᱨ ᱨᱤᱱᱤᱡ ᱜᱮ ᱢᱤᱫᱴᱤᱝ, ᱩᱱᱤᱭᱟᱜ ᱦᱚᱸ ᱢᱤᱫᱴᱤᱝ ᱜᱮᱢᱤᱝ ᱪᱮᱱᱮᱞ ᱢᱮᱱᱟᱜ ᱛᱟᱭᱟ᱾ ᱟᱫᱚ ᱩᱱᱤ ᱤᱧ ᱴᱷᱮᱱ ᱦᱮᱡ ᱮᱱᱟ, ᱦᱮᱡ ᱠᱟᱛᱮ ᱟᱫᱚ ᱞᱟᱹᱭᱟᱹᱧ ᱠᱟᱱᱟᱭ, "ᱥᱩᱱᱤᱞ, ᱱᱚᱝᱠᱟ ᱤᱧᱟᱹᱜ ᱪᱮᱱᱮᱞ ᱢᱟ ᱱᱚᱝᱠᱟ ᱟᱠᱟᱱ ᱛᱤᱧᱟᱹ, ᱤᱧ ᱪᱮᱫ ᱤᱧ ᱪᱤᱠᱟᱹᱭᱟ? ᱤᱧ ᱚᱱᱟ ᱪᱮᱱᱮᱞ ᱴᱟᱜ ᱯᱟᱥᱣᱟᱨᱰ ᱵᱟᱝ ᱩᱰᱩᱠ ᱫᱟᱲᱮᱭᱟᱜ ᱠᱟᱱᱟ᱾" ᱵᱟᱭ ᱪᱟᱱᱥ ᱟᱭᱟᱜ ᱱᱤᱛᱚᱜ ᱟᱭᱟᱜ ᱚᱱᱟ ᱡᱤᱢᱮᱞ ᱴᱟᱜ ᱟᱭᱟᱜ ᱢᱳᱵᱟᱭᱤᱞ ᱨᱮ ᱚᱞᱨᱮᱰᱤ ᱞᱚᱜᱤᱱ ᱢᱮᱱᱟᱜᱼᱟ, ᱵᱟᱴ ᱟᱭᱟᱜ ᱞᱚᱜᱤᱱ ᱨᱮᱦᱚᱸ ᱪᱤᱠᱟᱹ ᱠᱟᱱᱟ, ᱯᱟᱥᱣᱟᱨᱰ ᱦᱤᱲᱤᱧ ᱠᱟᱫᱟᱭ᱾ ᱵᱟᱭ ᱪᱟᱱᱥ ᱚᱱᱟ ᱯᱷᱳᱱ ᱟᱫ ᱮᱱᱟ ᱠᱤ ᱯᱷᱳᱱ ᱨᱤᱥᱴᱟᱨᱴ ᱢᱟᱨᱟ ᱠᱟᱫᱟᱭ, ᱵᱮᱥ ᱯᱟᱥᱣᱟᱨᱰ ᱠᱚ ᱢᱟ ᱚᱴᱟᱝ ᱪᱟᱵᱟᱜᱼᱟ᱾ ᱛᱚ ᱚᱱᱟ ᱠᱷᱟᱹᱛᱤᱨ ᱛᱮ ᱟᱡ ᱞᱟᱹᱭᱫᱟᱭ, "ᱚᱱᱟᱴᱟᱜ ᱴᱷᱤᱠ ᱠᱟᱜ ᱛᱤᱧ ᱢᱮ", ᱟᱡ ᱢᱟ ᱚᱱᱟ ᱥᱚᱵ ᱥᱚᱢᱚᱱᱫᱷᱮ ᱵᱟᱭ ᱵᱟᱰᱟᱭᱟ᱾ ᱟᱫᱚ ᱚᱱᱟ ᱠᱷᱟᱹᱛᱤᱨ ᱛᱮ ᱤᱧ ᱴᱷᱮᱱ ᱦᱮᱡ ᱟᱠᱟᱱᱟ᱾ ᱟᱫᱚ ᱤᱧ ᱞᱟᱹᱭ ᱠᱟᱱᱟ, "ᱴᱷᱤᱠ ᱜᱮᱭᱟ, ᱤᱧ ᱴᱷᱮᱱ ᱡᱚᱠᱷᱚᱱ ᱡᱟᱦᱟᱸᱭ ᱦᱚᱲ ᱦᱤᱡᱩᱜ ᱟᱭ ᱥᱮ, ᱚᱠᱟ ᱰᱟᱣᱩᱴ ᱦᱚᱸ, ᱚᱠᱟ ᱯᱨᱚᱵᱞᱮᱢ ᱨᱮᱦᱚᱸ ᱵᱟᱭ ᱧᱩᱨᱩᱜᱼᱟᱭ᱾ ᱵᱤᱥᱮᱥ ᱠᱟᱛᱮ ᱤᱧ ᱚᱱᱟ ᱤᱧᱟᱹᱜ ᱚᱲᱟᱜ ᱡᱩᱫᱤ ᱡᱟᱦᱟᱸᱭ ᱦᱤᱡᱩᱜᱼᱟᱭ, ᱚᱠᱟ ᱯᱨᱚᱵᱞᱮᱢ, ᱟᱡ ᱡᱟᱦᱟᱸ ᱯᱨᱚᱵᱞᱮᱢ ᱟᱛᱮ ᱤᱧ ᱴᱷᱮᱱ ᱦᱮᱡ ᱞᱮᱱᱟ, ᱱᱚᱣᱟ ᱯᱨᱚᱵᱞᱮᱢ ᱴᱟᱜ ᱥᱚᱞᱤᱭᱩᱥᱚᱱ ᱠᱟᱛᱮ, ᱟᱫᱚ ᱤᱧ ᱟᱭᱟᱜ ᱵᱟᱨᱮᱛᱮ ᱵᱷᱤᱰᱤᱭᱳᱧ ᱵᱮᱱᱟᱣ ᱠᱟᱜᱼᱟ ᱢᱮᱱᱛᱮ, ᱟᱫᱚ ᱞᱟᱹᱭᱫᱟ, "ᱵᱟᱝ, ᱤᱧ ᱫᱚ ᱵᱟᱝ ᱫᱮᱠᱷᱟᱱᱟ, ᱤᱧᱟᱹᱜ ᱪᱮᱱᱮᱞ ᱠᱚ ᱜᱨᱳ ᱞᱮᱱ ᱛᱤᱧ ᱜᱮ, ᱛᱟᱨᱯᱚᱨᱮ ᱤᱧ ᱫᱮᱠᱷᱟᱣᱮᱱ᱾" ᱩᱱᱤ ᱫᱚ ᱵᱮᱥᱤᱠᱮᱞᱤ ᱜᱮᱢᱤᱝ ᱵᱷᱤᱰᱤᱭᱳ ᱟᱯᱞᱳᱰ ᱜᱮᱭᱟ ᱦᱤᱱᱫᱤ ᱛᱮ, ᱛᱚ ᱩᱱᱤᱭᱟᱜ ᱠᱟᱛᱷᱟ ᱫᱚ ᱵᱟᱝ ᱤᱧ ᱞᱟᱹᱭᱟ, ᱩᱱᱤᱭᱟᱜ ᱯᱷᱮᱥ ᱦᱚᱸ ᱵᱟᱝ ᱤᱧ ᱫᱮᱠᱷᱟᱭᱟ᱾ ᱛᱚ ᱩᱱᱤᱭᱟᱜ ᱪᱮᱱᱮᱞ ᱜᱨᱳ ᱞᱮᱠᱷᱟᱱ ᱤᱧ ᱟᱯᱮᱧ ᱫᱮᱠᱷᱟ ᱞᱟᱹᱭ ᱟᱯᱮᱭᱟ, ᱴᱷᱤᱠ ᱜᱮᱭᱟ᱾ ᱩᱱᱤ ᱥᱟᱵᱥᱠᱨᱟᱭᱤᱵ ᱵᱷᱤᱭᱩᱡᱽ ᱠᱚ ᱢᱳᱴᱟᱢᱩᱴ ᱵᱷᱟᱜᱤ ᱜᱮ ᱤᱭᱟᱹ ᱠᱟᱫᱟᱭ, ᱥᱩᱫᱷᱩ ᱢᱚᱱᱤᱴᱟᱭᱡᱮᱥᱚᱱ ᱴᱟᱜ ᱜᱮ ᱟᱹᱣᱨᱤ ᱚᱱᱚᱜ ᱛᱟᱭᱟ, ᱵᱟᱭ ᱞᱚᱜᱚᱱ ᱜᱟᱱᱚᱜ ᱛᱟᱭᱟ᱾ ᱛᱚ ᱟᱯᱮᱧ ᱫᱮᱠᱷᱟᱣ ᱟᱯᱮᱭᱟ, ᱴᱷᱤᱠ ᱜᱮᱭᱟ᱾ ᱩᱱᱤ ᱡᱤᱢᱮᱞ ᱤᱭᱩᱴᱩᱵᱽ ᱥᱚᱢᱵᱚᱱᱫᱷᱮ ᱵᱟᱭ ᱵᱟᱲᱟᱭᱟ, ᱤᱧᱟᱹᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢ ᱠᱟᱛᱮ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱮᱱᱟᱣ ᱫᱟᱭ᱾ ᱛᱚ ᱜᱟᱭᱤᱥ, ᱩᱱᱤ ᱵᱚᱭᱦᱟ ᱴᱤᱡ ᱟᱭᱟᱜ ᱤᱭᱩᱴᱩᱵᱽ ᱪᱮᱱᱮᱞ ᱴᱟᱜ ᱤᱧ ᱴᱷᱤᱠ ᱛᱟᱭᱟ, ᱯᱟᱥᱣᱟᱨᱰ ᱤᱧ ᱴᱷᱤᱠ ᱛᱟᱭᱟ᱾ ᱛᱚ ᱜᱟᱭᱤᱥ, ᱟᱯᱮ ᱠᱚᱣᱟᱜ ᱦᱚᱸ ᱡᱩᱫᱤ ᱤᱱᱠᱩ ᱯᱨᱚᱵᱞᱮᱢ ᱠᱚ ᱦᱩᱭᱩᱜ ᱛᱟᱯᱮᱭᱟ ᱥᱮ, ᱤᱧᱟᱹᱜ ᱵᱷᱤᱰᱤᱭᱳ ᱨᱮ ᱠᱚᱢᱮᱱᱴ ᱠᱟᱛᱮ ᱡᱟᱱᱟᱣ ᱟᱱᱟᱯᱮ᱾ ᱤᱧᱟᱹᱜ ᱢᱳᱵᱟᱭᱤᱞ ᱱᱚᱢᱵᱚᱨ ᱢᱟ ᱢᱮᱱᱟᱜ ᱜᱮᱭᱟ, ᱵᱟᱰᱟᱭ ᱜᱮᱭᱟ ᱯᱮ, 9614590079᱾ ᱚᱱᱟ ᱱᱚᱢᱵᱚᱨ ᱛᱮ ᱤᱧ ᱥᱟᱞᱟᱜ ᱠᱚᱱᱴᱟᱠᱴ ᱫᱟᱲᱮᱭᱟᱜᱼᱟ ᱯᱮ, ᱵᱟᱠᱷᱟᱱ ᱦᱳᱣᱟᱴᱥᱮᱯ ᱫᱟᱲᱮᱭᱟᱜᱼᱟ ᱯᱮ᱾ ᱦᱳᱣᱟᱴᱥᱮᱯ ᱠᱟᱛᱮ ᱟᱯᱮ ᱯᱨᱚᱵᱞᱮᱢ ᱤᱧ ᱴᱷᱮᱱ ᱞᱟᱹᱭ ᱫᱟᱲᱮᱭᱟᱜᱼᱟ ᱯᱮ᱾ ᱤᱧ ᱯᱨᱚᱵᱞᱮᱢ ᱛᱤᱱᱟᱹᱜ ᱴᱟᱧ ᱫᱟᱲᱮᱭᱟᱜᱼᱟ, ᱩᱱᱟᱹᱜ ᱴᱟ ᱯᱨᱚᱵᱞᱮᱢ ᱟᱯᱮᱭᱟᱜ ᱥᱚᱞᱤᱭᱩᱥᱚᱱ ᱨᱮᱱᱟᱜ ᱤᱧ ᱴᱨᱟᱭᱟ, ᱴᱷᱤᱠ ᱜᱮᱭᱟ ᱜᱟᱭᱤᱥ᱾ ᱟᱫᱚ ᱡᱟᱹᱥᱛᱤ ᱠᱟᱛᱷᱟ ᱵᱟᱝ ᱨᱚᱲ ᱠᱟᱛᱮ ᱪᱚᱞᱚ ᱵᱷᱤᱰᱤᱭᱳ ᱥᱮᱫ ᱞᱟᱦᱟ ᱞᱮᱱ ᱜᱮᱵᱚ᱾ ᱛᱚ ᱜᱟᱭᱤᱥ, ᱟᱯᱮ ᱯᱟᱥᱣᱟᱨᱰ ᱴᱷᱤᱠ ᱞᱟᱹᱜᱤᱫ ᱛᱮ ᱟᱯᱮ ᱡᱤᱢᱮᱞ ᱨᱮ ᱦᱤᱡᱩᱜ ᱟᱯᱮ᱾ ᱡᱤᱢᱮᱞ ᱨᱮ ᱦᱮᱡ ᱠᱟᱛᱮ ᱱᱚᱰᱮ ᱟᱯᱮ ᱡᱟᱦᱟᱸ ᱡᱤᱢᱮᱞ ᱨᱮ ᱞᱚᱜᱤᱱ ᱦᱮᱱᱟᱜᱼᱟ, ᱡᱩᱫᱤ ᱞᱚᱜᱤᱱ ᱵᱟᱹᱱᱩᱜ ᱠᱷᱟᱱ ᱟᱯᱮ ᱞᱚᱜᱤᱱ ᱜᱚᱫ ᱠᱟᱜᱼᱟ ᱯᱮ, ᱴᱷᱤᱠ ᱜᱮᱭᱟ᱾ ᱞᱚᱜᱤᱱ ᱧᱮᱞ ᱯᱮ, ᱱᱚᱰᱮ ᱞᱚᱜᱤᱱ ᱦᱮᱱᱟᱜᱼᱟ ᱛᱤᱱᱟᱹᱜ ᱱᱚᱣᱟ ᱡᱤᱢᱮᱞ, ᱱᱚᱣᱟ ᱡᱤᱢᱮᱞ ᱨᱮᱜᱮ ᱯᱟᱥᱣᱟᱨᱰ ᱜᱮ ᱦᱤᱲᱤᱧ ᱠᱟᱹᱫᱟᱹᱧ᱾ ᱛᱚ ᱜᱟᱭᱤᱥ, ᱟᱯᱮ ᱠᱚᱬ ᱥᱮᱫ ᱨᱮ ᱦᱤᱡᱩᱜ ᱟᱯᱮ, ᱠᱚᱬ ᱥᱮᱫ ᱨᱮ ᱦᱮᱡ ᱠᱟᱛᱮ ᱱᱚᱰᱮ ᱧᱮᱞ ᱯᱮ, ᱡᱮᱨᱚᱠᱚᱢ ᱠᱚᱨᱟᱣ ᱞᱮᱜᱼᱟ ᱱᱚᱝᱠᱟ, ᱠᱚᱬ ᱥᱮᱫ ᱨᱮ ᱦᱤᱡᱩᱜ ᱟᱯᱮ, ᱱᱚᱰᱮ ᱵᱷᱟᱜᱤ ᱞᱮᱠᱟ ᱠᱚᱭᱚᱜ ᱯᱮ, ᱚᱱᱟ B ᱚᱞ ᱢᱮᱱᱟᱜᱼᱟ ᱥᱮ, ᱚᱱᱟ B ᱴᱷᱮᱱ ᱴᱤᱯᱟᱹᱭᱟᱯᱮ᱾ B ᱴᱷᱮᱱ ᱴᱤᱯᱟᱹ ᱠᱟᱛᱮ ᱯᱮ, ᱤᱧ ᱴᱤᱯᱟᱹ ᱠᱟᱛᱮ ᱟᱫᱚ ᱜᱩᱜᱩᱞ ᱮᱠᱟᱣᱩᱱᱴ ᱢᱮᱱᱟᱜᱼᱟ ᱥᱮ, ᱚᱱᱟ ᱜᱩᱜᱩᱞ ᱮᱠᱟᱣᱩᱱᱴ, ᱟᱫᱚ ᱚᱱᱟ ᱜᱩᱜᱩᱞ ᱮᱠᱟᱣᱩᱱᱴ ᱨᱮ ᱴᱤᱯᱟᱹᱭᱟᱯᱮ, ᱴᱷᱤᱠ ᱜᱮᱭᱟ᱾ ᱜᱩᱜᱩᱞ ᱮᱠᱟᱣᱩᱱᱴ ᱴᱤᱯᱟᱹ ᱞᱮᱠᱷᱟᱱ ᱜᱮ ᱟᱫᱚ ᱟᱯᱮ ᱠᱨᱳᱢ ᱛᱮ ᱞᱟᱲᱟᱜᱼᱟ, ᱴᱷᱤᱠ ᱜᱮᱭᱟ᱾ ᱟᱫᱚ ᱱᱚᱰᱮ ᱥᱤᱠᱩᱨᱤᱴᱤ ᱨᱮ ᱦᱤᱡᱩᱜ ᱟᱯᱮ, ᱥᱤᱠᱩᱨᱤᱴᱤ ᱨᱮ ᱦᱮᱡ ᱯᱚᱨ ᱱᱚᱰᱮ ᱯᱟᱥᱣᱟᱨᱰ ᱚᱞ ᱛᱟᱦᱮᱱᱟ ᱥᱮ, ᱱᱚᱰᱮ ᱯᱟᱥᱣᱟᱨᱰ ᱚᱠᱟᱨᱮ ᱧᱮᱞᱟᱯᱮ ᱥᱟᱭᱤᱱ ᱤᱱ ᱜᱩᱜᱩᱞ, ᱟᱨ ᱯᱟᱥᱣᱟᱨᱰ ᱚᱠᱟᱨᱮ ᱚᱞ ᱛᱟᱦᱮᱱᱟ ᱱᱚᱰᱮ ᱠᱞᱤᱠ ᱟᱯᱮ᱾ ᱠᱞᱤᱠ ᱞᱮᱠᱷᱟᱱ ᱜᱮ ᱟᱨ ᱠᱟᱹᱡ ᱞᱳᱰᱤᱝᱚᱜᱼᱟ, ᱞᱳᱰᱤᱝ ᱠᱟᱛᱮ ᱟᱫᱚ ᱱᱚᱰᱮ ᱚᱠᱟ ᱡᱤᱢᱮᱞ ᱛᱮ ᱦᱮᱱᱟᱜ ᱛᱟᱢᱟ, ᱱᱚᱣᱟ ᱡᱤᱢᱮᱞ ᱴᱟ ᱱᱚᱰᱮ ᱥᱳᱭᱟ ᱟᱨ ᱯᱟᱥᱣᱟᱨᱰ ᱦᱮᱱᱟᱜᱼᱟ, ᱟᱫᱚ ᱞᱚᱜᱤᱱ ᱞᱟᱹᱭᱟᱭ᱾ ᱛᱚ ᱱᱚᱣᱟ ᱡᱤᱢᱮᱞ ᱨᱮᱱᱟᱜ ᱜᱮ ᱯᱟᱥᱣᱟᱨᱰ ᱧᱮᱞ ᱯᱮ, ᱤᱧ ᱢᱟᱨᱟᱭ ᱫᱟᱹᱧ, ᱢᱟᱨᱟ ᱠᱟᱛᱮᱧ ᱫᱮᱠᱷᱟᱣ ᱟᱯᱮ ᱠᱟᱱᱟ᱾ ᱧᱮᱞ ᱢᱮ, ᱯᱟᱥᱣᱟᱨᱰ ᱨᱮ ᱫᱮᱠᱷᱟᱭᱟᱠᱚ ᱨᱚᱝ ᱯᱟᱥᱣᱟᱨᱰ᱾ ᱟᱨᱚ ᱢᱤᱫ ᱫᱷᱟᱣ ᱤᱧ ᱫᱮᱠᱷᱟᱣ ᱮᱫᱟ, ᱧᱮᱞ ᱯᱮ, ᱟᱨᱚ ᱚᱱᱟ ᱛᱤᱱ ᱫᱷᱟᱣ ᱜᱮ ᱢᱟᱨᱟᱭ ᱯᱮ, ᱩᱱ ᱫᱷᱟᱣ ᱜᱮ ᱫᱮᱠᱷᱟᱭ ᱯᱮ ᱨᱚᱝ ᱯᱟᱥᱣᱟᱨᱰ᱾ ᱛᱚ ᱚᱱᱟ ᱯᱟᱥᱣᱟᱨᱰ ᱴᱟ ᱦᱤᱲᱤᱧ ᱠᱟᱹᱫᱟᱹᱧ, ᱛᱚ ᱚᱱᱟ ᱯᱟᱥᱣᱟᱨᱰ ᱜᱤᱧ ᱞᱟᱲᱟᱭᱟ ᱪᱮᱫ ᱞᱮᱠᱟ ᱠᱟᱛᱮ, ᱩᱱᱤ ᱵᱚᱭᱦᱟ ᱴᱷᱮᱱ ᱦᱤᱲᱤᱧ ᱠᱟᱹᱫᱟᱹᱧ᱾ ᱛᱚ ᱱᱚᱰᱮ ᱯᱷᱚᱨᱜᱮᱴ ᱢᱮᱱᱟᱜᱼᱟ ᱥᱮ, ᱚᱱᱟ ᱯᱷᱚᱨᱜᱮᱴ ᱯᱟᱥᱣᱟᱨᱰ, ᱚᱱᱟ ᱯᱷᱚᱨᱜᱮᱴ ᱯᱟᱥᱣᱟᱨᱰ ᱨᱮ ᱟᱯᱮ ᱦᱚᱸ ᱴᱤᱯᱟᱹ ᱦᱩᱭᱩᱜ ᱛᱟᱯᱮᱭᱟ᱾ ᱱᱚᱝᱠᱟ ᱜᱮ ᱩᱱᱤᱭᱟᱜ ᱡᱮᱨᱚᱠᱚᱢ ᱤᱧ ᱴᱷᱤᱠ ᱮᱫ ᱛᱟᱭᱟ, ᱟᱯᱮ ᱱᱚᱰᱮ ᱴᱤᱯᱟᱹ ᱯᱚᱨ ᱴᱨᱟᱭ ᱮᱱᱟᱫᱟᱨ ᱳᱭᱮ ᱛᱮ ᱴᱤᱯᱟᱹᱭ ᱯᱮ, ᱴᱷᱤᱠ ᱜᱮᱭᱟ᱾ ᱴᱨᱟᱭ ᱮᱱᱟᱫᱟᱨ ᱳᱭᱮ ᱨᱮ ᱴᱤᱯᱟᱹᱭ ᱯᱮ, ᱚᱠᱟ ᱨᱮᱦᱚᱸ ᱵᱟᱝ ᱴᱤᱯᱟᱹᱭ ᱯᱮ, ᱴᱨᱟᱭ ᱮᱱᱟᱫᱟᱨ ᱳᱭᱮ ᱨᱮ ᱴᱤᱯᱟᱹ ᱯᱚᱨ ᱠᱚᱱᱴᱤᱱᱤᱭᱩ ᱨᱮ ᱴᱤᱯᱟᱹᱭ ᱯᱮ᱾ ᱟᱨ ᱠᱚᱱᱴᱤᱱᱤᱭᱩ ᱨᱮ ᱴᱤᱯᱟᱹᱭ ᱯᱮ, ᱠᱚᱱᱴᱤᱱᱤᱭᱩ ᱨᱮ ᱴᱤᱯᱟᱹ ᱞᱮᱠᱷᱟᱱ ᱧᱮᱞ ᱢᱮ ᱢᱤᱫᱴᱤᱝ ᱯᱮᱡᱽ ᱳᱯᱮᱱ ᱮᱱᱟ᱾ ᱧᱮᱞ ᱢᱮ, ᱱᱟᱣᱟ ᱯᱮᱡᱽ, ᱯᱟᱥᱣᱟᱨᱰ ᱪᱮᱧᱡᱽ ᱨᱮᱱᱟᱜ, ᱱᱤᱭᱩ ᱯᱟᱥᱣᱟᱨᱰ ᱟᱨ ᱠᱚᱱᱯᱷᱟᱨᱢ ᱯᱟᱥᱣᱟᱨᱰ᱾ ᱧᱮᱞ ᱢᱮ, ᱱᱤᱛᱚᱜ ᱯᱚᱨᱮ ᱚᱠᱟ ᱡᱟᱦᱟᱸ ᱢᱟᱨᱮ ᱯᱟᱥᱣᱟᱨᱰ ᱛᱟᱦᱮᱸ ᱠᱟᱱ ᱛᱟᱯᱮᱭᱟ, ᱱᱚᱣᱟ ᱯᱟᱥᱣᱟᱨᱰ ᱫᱚ ᱵᱟᱝ ᱢᱟᱨᱮ ᱯᱮ᱾ ᱱᱤᱛᱚᱜ ᱫᱚ ᱟᱨᱚ ᱱᱟᱣᱟ ᱠᱟᱛᱮ ᱮᱢᱚᱱ ᱢᱤᱫᱴᱤᱡ ᱯᱟᱥᱣᱟᱨᱰ ᱵᱮᱱᱟᱭᱟᱯᱮ, ᱮᱢᱚᱱ ᱢᱤᱫᱴᱤᱡ ᱯᱟᱥᱣᱟᱨᱰ ᱮᱢᱟᱯᱮ, ᱥᱴᱨᱚᱝ ᱯᱟᱥᱣᱟᱨᱰ, ᱟᱨ ᱱᱚᱣᱟ ᱯᱟᱥᱣᱟᱨᱰ ᱨᱮ ᱰᱟᱭᱨᱤ ᱨᱮ ᱚᱞ ᱠᱟᱜ ᱯᱮ᱾ ᱛᱚ ᱤᱧ ᱯᱷᱟᱴᱟᱯᱷᱟᱴ ᱥᱮᱧ ᱯᱷᱤᱞᱟᱯ ᱠᱮᱫᱟ᱾ ᱟᱫᱚ ᱯᱷᱤᱞᱟᱯ ᱠᱟᱛᱮ ᱟᱯᱮ ᱱᱚᱝᱠᱟ ᱤᱧ ᱞᱮᱠᱟ ᱯᱷᱤᱞᱟᱯ ᱵᱟᱯᱮ ᱯᱷᱤᱞ ᱠᱟᱛᱮ ᱚᱱᱟ ᱯᱟᱥᱣᱟᱨᱰ ᱴᱟᱜ ᱟᱯᱮ ᱰᱟᱭᱨᱤ ᱨᱮ ᱵᱟᱠᱷᱟᱱ ᱠᱷᱟᱛᱟ ᱨᱮ ᱵᱟᱠᱷᱟᱱ ᱠᱟᱜᱚᱡᱽ ᱨᱮ ᱡᱟᱦᱟᱸ ᱨᱮᱜᱮ ᱚᱞ ᱫᱚᱦᱚ ᱠᱟᱜ ᱛᱟᱯᱮᱭᱟ ᱯᱮ, ᱡᱮᱱᱚ ᱛᱟᱦᱮᱱ ᱛᱟᱯᱮ ᱢᱟ᱾ ᱛᱚ ᱟᱫᱚ ᱪᱮᱧᱡᱽ ᱯᱟᱥᱣᱟᱨᱰ, ᱟᱫᱚ ᱱᱚᱰᱮ ᱪᱮᱧᱡᱽ ᱯᱟᱥᱣᱟᱨᱰ ᱨᱮ ᱴᱤᱯᱮ ᱯᱮ, ᱧᱮᱞᱮᱫᱼᱟ ᱯᱮ ᱪᱮᱧᱡᱚᱜ ᱠᱟᱱᱟ, your password was changing, change ᱮᱱᱟ᱾ ᱛᱚ ᱯᱟᱥᱣᱟᱨᱰ ᱪᱮᱧᱡᱽ ᱥᱟᱠᱥᱮᱥᱯᱷᱩᱞ ᱚᱞ ᱨᱟᱠᱟᱵ ᱮᱱᱟ᱾ ᱛᱚ ᱜᱟᱭᱤᱥ, ᱧᱮᱞᱮᱫ ᱯᱮ, ᱟᱫᱚ ᱜᱮᱴ ᱥᱴᱟᱨᱴ ᱨᱮ ᱴᱤᱯᱮ ᱯᱮ, ᱜᱮᱴ ᱥᱴᱟᱨᱴ ᱨᱮ ᱴᱤᱯᱟᱹ ᱞᱮᱠᱷᱟᱱ ᱵᱮᱥ, ᱚᱞᱨᱮᱰᱤ ᱠᱚᱢᱯᱞᱤᱴ ᱮᱱᱟ᱾ ᱛᱚ ᱟᱯᱮᱭᱟᱜ ᱢᱮᱞ ᱨᱮ ᱧᱮᱞᱟᱯᱮ, ᱟᱯᱮᱭᱟᱜ ᱯᱟᱥᱣᱟᱨᱰ ᱪᱮᱧᱡᱽ ᱟᱠᱟᱱ ᱫᱚ, ᱤᱧ ᱦᱚᱸ ᱤᱧᱟᱹᱜ ᱢᱮᱞ ᱨᱮ ᱧᱮᱞᱮᱫ ᱛᱤᱧᱟᱹ ᱯᱟᱥᱣᱟᱨᱰ ᱪᱮᱧᱡᱽ ᱟᱠᱟᱱᱟ, ᱢᱮᱞ ᱦᱮᱡ ᱟᱠᱟᱱᱟ᱾ ᱛᱚ ᱜᱟᱭᱤᱥ, ᱟᱯᱮ ᱤᱱᱠᱟᱹ ᱠᱟᱛᱮ ᱯᱟᱥᱣᱟᱨᱰ ᱪᱮᱧᱡᱽ ᱟᱯᱮ ᱟᱯᱮᱭᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱤᱛᱚᱜ ᱫᱷᱟᱹᱵᱤᱡ ᱡᱟᱦᱟᱸᱭ ᱠᱚ ᱱᱤᱭᱟᱹ ᱵᱷᱤᱰᱤᱭᱳ ᱧᱮᱞ ᱠᱟᱫᱟ ᱯᱮ, ᱟᱥᱟ ᱢᱮᱱᱟᱜ ᱯᱮ ᱵᱩᱡᱽ ᱫᱟᱲᱮ ᱠᱟᱫᱟ ᱯᱮ, ᱟᱨ ᱡᱟᱦᱟᱸᱭ ᱠᱚ ᱥᱠᱤᱯ ᱠᱟᱛᱮ ᱧᱮᱞ ᱜᱮᱭᱟ ᱠᱚ, ᱱᱩᱠᱩ ᱥᱮ ᱵᱷᱤᱰᱤᱭᱳ ᱨᱮ ᱵᱟᱠᱚ ᱵᱩᱡᱽ ᱫᱟᱲᱮ ᱜᱮᱭᱟ ᱠᱚ, ᱱᱮᱠᱥᱴ ᱴᱟᱭᱤᱢ ᱨᱮ ᱟᱠᱚ ᱯᱨᱚᱵᱞᱮᱢ ᱨᱮ ᱧᱩᱨᱩᱜ ᱟᱠᱚ᱾ ᱛᱚ ᱱᱤᱛᱚᱜ ᱵᱟᱠᱚ ᱧᱮᱞ ᱟᱠᱚ᱾ ᱤᱧ ᱱᱚᱝᱠᱟ ᱦᱚᱲ ᱢᱮᱱᱟᱜ ᱠᱚᱣᱟ, ᱤᱧᱤᱧ ᱧᱮᱞ ᱟᱠᱟᱫ ᱠᱚᱣᱟ, ᱱᱚᱝᱠᱟ ᱦᱚᱲ ᱢᱮᱱᱟᱜ ᱠᱚᱣᱟ ᱵᱷᱤᱰᱤᱭᱳ ᱜᱮ ᱵᱟᱠᱚ ᱧᱮᱞ ᱟᱠᱚ, ᱥᱠᱤᱯ ᱠᱟᱛᱮ ᱜᱮ ᱥᱮᱱᱚᱜ ᱟᱠᱚ᱾ ᱵᱟ ᱟᱠᱚ ᱵᱟᱲᱟᱭᱟᱠᱚ ᱤᱧ ᱫᱚ ᱡᱷᱚᱛᱚᱣᱟᱜ ᱜᱤᱧ ᱵᱟᱲᱟᱭᱟ, ᱟᱫᱚ ᱩᱱᱤᱭᱟᱜ ᱵᱷᱤᱰᱤᱭᱳ ᱨᱮ ᱪᱮᱫ ᱫᱚ ᱱᱚᱞᱮᱡᱽ ᱥᱮᱭᱟᱨᱟᱭ, ᱪᱮᱫ ᱡᱮ ᱥᱴᱮᱯ ᱫᱮᱠᱷᱟᱭ ᱫᱟ, ᱟᱫᱚ ᱵᱟᱠᱚ ᱧᱮᱞ ᱟᱠᱚ᱾ ᱟᱨ ᱵᱟᱠᱚ ᱧᱮᱞ ᱠᱟᱜ ᱠᱷᱟᱹᱛᱤᱨ ᱛᱮ ᱛᱟᱭᱱᱚᱢ ᱛᱮ ᱯᱚᱥᱛᱟᱜ ᱜᱮᱭᱟ ᱠᱚ᱾ ᱛᱚ ᱜᱟᱭᱤᱥ, ᱡᱟᱦᱟᱸᱭ ᱠᱚᱜᱮ ᱵᱷᱤᱰᱤᱭᱳ ᱧᱮᱞᱮᱫᱼᱟ ᱯᱮ, ᱵᱷᱤᱰᱤᱭᱳ ᱜᱮ ᱞᱟᱭᱤᱠ ᱛᱤᱧ ᱯᱮ, ᱥᱮᱭᱟᱨ ᱛᱤᱧ ᱯᱮ, ᱠᱚᱢᱮᱱᱴ ᱛᱤᱧ ᱯᱮ᱾ ᱟᱨᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ᱾